ᱵᱮᱨᱮᱞ ᱫᱟᱜ ᱛᱮᱵᱚᱱ ᱵᱚᱸᱜᱟᱜᱼᱟ, ᱢᱮᱱᱠᱷᱟᱱ ᱪᱮᱫ ᱟᱵᱚᱨᱮᱱ ᱵᱚᱸᱜᱟ ᱵᱩᱨᱩ ᱠᱚ ᱵᱟᱝ ᱠᱚ ᱨᱟᱹᱜᱤᱭᱟ? ᱟᱨ ᱚᱱᱟᱛᱮ ᱱᱤᱛᱚᱜ ᱨᱮᱦᱚᱸ ᱟᱵᱚ ᱫᱚ ᱦᱟᱺᱰᱤ ᱵᱚᱱ ᱵᱚᱸᱜᱟᱭᱟ, ᱟᱨ ᱥᱤᱢ ᱢᱮᱨᱚᱢ ᱠᱚᱦᱚᱸ ᱵᱚᱱ ᱵᱚᱸᱜᱟᱭᱮᱫ ᱠᱚᱜᱮᱭᱟ᱾ ᱟᱫᱚ ᱵᱤᱥᱮᱥ ᱫᱚ ᱦᱟᱺᱰᱤ ᱵᱚᱱ ᱵᱚᱸᱜᱟᱭᱮᱫᱟ᱾ ᱦᱟᱺᱰᱤ ᱡᱩᱫᱤ ᱥᱟᱢᱟᱡᱤᱠ ᱟᱨ ᱫᱷᱟᱨᱢᱤᱠ ᱠᱟᱹᱢᱤ ᱨᱮ ᱵᱟᱢ ᱞᱟᱦᱟᱭᱟ, ᱢᱮᱱᱠᱷᱟᱱ ᱢᱟᱺᱡᱷᱤ ᱵᱟᱵᱟ ᱠᱚ ᱵᱟᱠᱚ ᱥᱩᱨᱩᱜᱼᱟ᱾ ᱟᱫᱚ ᱚᱱᱟᱛᱮ ᱱᱟᱥᱟᱯᱟᱱ ᱨᱮᱭᱟᱜ ᱨᱮᱦᱮᱫ ᱫᱚ ᱱᱚᱜᱼᱚ ᱱᱚᱰᱮ ᱜᱮ ᱟᱵᱚ ᱫᱚ ᱡᱚᱱᱚᱢ ᱟᱠᱟᱱᱟ᱾ ᱟᱫᱚ ᱡᱩᱫᱤ ᱱᱟᱥᱟᱯᱟᱱ ᱟᱵᱚ ᱥᱚᱢᱟᱡᱽ ᱠᱷᱚᱱ ᱪᱟᱵᱟᱭ ᱨᱮᱭᱟᱜ ᱠᱟᱱ ᱛᱟᱵᱚᱱᱟ, ᱢᱮᱱᱠᱷᱟᱱ ᱱᱚᱣᱟ ᱥᱟᱢᱟᱡᱤᱠ ᱟᱨ ᱫᱷᱟᱨᱢᱤᱠ ᱠᱟᱹᱢᱤ ᱨᱮ ᱦᱟᱺᱰᱤ ᱫᱚ ᱥᱟᱦᱟᱭ ᱛᱮ ᱦᱩᱭᱩᱜᱚᱜᱼᱟ ᱟᱨ ᱵᱮᱨᱮᱞ ᱫᱟᱜ ᱛᱮ ᱚᱸᱰᱮ ᱫᱚ ᱵᱚᱸᱜᱟ ᱵᱩᱨᱩ ᱵᱚᱱ ᱪᱟᱹᱞᱩᱭᱟ᱾ ᱟᱨ ᱱᱚᱣᱟ ᱨᱮ ᱵᱚᱸᱜᱟ ᱫᱚᱠᱚ ᱟᱹᱲᱤᱥᱚᱜ ᱠᱟᱱᱟ ᱥᱮ ᱵᱟᱠᱚ ᱟᱹᱲᱤᱥᱚᱜ ᱠᱟᱱᱟ, ᱩᱱᱠᱩ ᱫᱚ ᱛᱤᱥ ᱨᱮᱦᱚᱸ ᱠᱩᱠᱢᱩ ᱛᱮ ᱵᱷᱤᱲᱠᱤ ᱛᱮ ᱵᱟᱠᱚ ᱨᱚᱲ ᱨᱩᱣᱟᱹᱲ ᱟᱠᱟᱜᱼᱟ᱾ ᱞᱮᱠᱤᱱ ᱡᱟᱦᱟᱸ ᱱᱤᱛᱚᱜ ᱧᱩ ᱯᱟᱹᱨᱠᱟᱹᱣ ᱦᱚᱲ, ᱩᱱᱠᱩ ᱱᱚᱣᱟ ᱫᱚᱠᱚ ᱵᱤᱨᱳᱫᱷ ᱠᱟᱱᱟ᱾ ᱟᱪᱪᱷᱟ᱾ ᱟᱫᱚ ᱚᱱᱟᱛᱮ ᱵᱚᱸᱜᱟ ᱫᱚ ᱪᱮᱫ ᱠᱚ ᱠᱚᱭ ᱠᱟᱱᱟ, ᱵᱟᱠᱚ ᱠᱚᱭ ᱠᱟᱱᱟ, ᱟᱨ ᱵᱚᱸᱜᱟ ᱫᱚ ᱟᱢ ᱡᱚᱢ ᱮᱫᱟ᱾ ᱟᱫᱚ ᱚᱱᱟᱛᱮ ᱟᱢ ᱡᱟᱦᱟᱸᱴᱟᱜ ᱮᱢ ᱡᱚᱢᱟ, ᱚᱱᱟᱜᱮ ᱵᱚᱸᱜᱟ ᱦᱚᱸᱢ ᱮᱢᱟᱦᱟᱭᱟ᱾ ᱟᱫᱚ ᱚᱱᱟᱛᱮ ᱵᱚᱸᱜᱟ ᱵᱩᱨᱩ ᱫᱚ ᱪᱮᱫ ᱟᱢᱮᱢ ᱡᱚᱢᱟ, ᱚᱱᱟᱜᱮ ᱵᱚᱸᱜᱟ ᱵᱩᱨᱩᱣᱟᱭ ᱢᱮ, ᱚᱱᱟ ᱛᱮᱜᱮ ᱩᱱᱤ ᱫᱚᱭ ᱠᱩᱥᱤᱜ ᱜᱮᱭᱟᱭ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱮᱫ ᱯᱮᱭᱟᱹᱧ᱾ ᱟᱨ ᱢᱤᱫ ᱫᱷᱟᱣ, ᱟᱨ ᱢᱤᱫ ᱱᱟᱣᱟ ᱠᱷᱚᱵᱚᱨ ᱞᱮᱠᱟᱛᱮ ᱦᱮᱡ ᱥᱮᱴᱮᱨ ᱟᱠᱟᱱᱟ, ᱡᱟᱦᱟᱸ ᱫᱚ ᱟᱵᱚ ᱵᱟᱲᱟᱭᱮᱫ ᱛᱟᱦᱮᱱᱟ ᱵᱚ ᱠᱤ ᱡᱟᱦᱟᱸ ᱥᱟᱞᱠᱷᱟᱱ ᱢᱩᱨᱢᱩ ᱠᱚ ᱱᱤᱢ ᱰᱷᱟᱹᱨᱣᱟᱹᱜ ᱞᱮᱫᱮᱭᱟ, ᱚᱱᱟ ᱢᱚᱛᱞᱚᱵ ᱚᱱᱟ ᱢᱤᱫ ᱠᱮᱥ ᱛᱷᱨᱩ ᱛᱮ ᱞᱟᱹᱲᱦᱟᱹᱭ ᱦᱩᱭ ᱞᱮᱱᱟ᱾ ᱮᱱᱠᱷᱟᱱ ᱛᱤᱦᱤᱧ ᱱᱚᱰᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱛᱤᱦᱤᱧ ᱯᱷᱚᱴᱮᱠᱟ ᱥᱮ ᱞᱟᱹᱰᱩ ᱠᱚᱠᱚ ᱦᱟᱹᱴᱤᱧ ᱡᱚᱝ ᱮᱱᱟ᱾ ᱠᱤ ᱪᱮᱫ ᱠᱟᱨᱚᱱ ᱠᱟᱱᱟ, ᱪᱮᱫᱟᱜ ᱠᱚ ᱦᱟᱹᱴᱤᱧ ᱡᱚᱝ ᱮᱱᱟ, ᱱᱚᱣᱟ ᱠᱚ ᱵᱟᱲᱟᱭ ᱞᱟᱹᱜᱤᱫ ᱛᱮ ᱟᱵᱚ ᱥᱟᱢᱟᱝ ᱨᱮ ᱱᱩᱠᱤᱱ ᱡᱷᱟᱲᱠᱷᱚᱸᱰ ᱯᱨᱚᱫᱮᱥ ᱚᱫᱷᱭᱚᱠᱥ ᱫᱮᱵᱽᱱᱟᱨᱟᱭᱚᱱ ᱢᱩᱨᱢᱩ ᱜᱚᱢᱠᱮ ᱛᱟᱹᱠᱤᱱ ᱦᱮᱱᱟᱜ ᱠᱤᱱᱟ, ᱱᱩᱠᱤᱱ ᱥᱟᱶ ᱠᱟᱹᱴᱤᱡ ᱵᱚᱱ ᱨᱚᱯᱚᱲᱟ᱾ ᱛᱚ ᱜᱚᱢᱠᱮ, ᱟᱵᱮᱱ ᱦᱚᱛᱮ ᱛᱮ ᱟᱵᱮᱱᱟᱜ ᱩᱯᱨᱩᱢ ᱠᱟᱹᱴᱤᱡ ᱞᱟᱹᱭ ᱵᱮᱱ᱾ ᱟᱹᱞᱤᱧᱟᱜ ᱧᱩᱛᱩᱢ ᱫᱚ ᱫᱮᱣᱱᱟᱨᱟᱭᱚᱱ ᱢᱩᱨᱢᱩ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱟᱪᱪᱷᱟ, ᱮᱱᱠᱷᱟᱱ ᱟᱯᱮ ᱛᱤᱦᱤᱧ ᱪᱮᱫ ᱠᱷᱟᱹᱛᱤᱨ ᱛᱮ ᱞᱟᱹᱰᱩ ᱥᱟᱶᱛᱮ ᱯᱷᱚᱴᱮᱠᱟ ᱯᱮ ᱯᱷᱚᱴᱟᱣ ᱠᱮᱫᱟ, ᱪᱮᱫᱟᱜ? ᱟᱫᱚ ᱛᱤᱦᱤᱧ ᱫᱚ ᱱᱚᱜᱼᱚᱭ ᱱᱚᱣᱟ ᱯᱮᱴᱨᱳᱣᱟᱨ ᱵᱟᱡᱟᱨ ᱴᱟᱬ ᱯᱨᱚᱵᱷᱟᱛ ᱦᱳᱴᱮᱞ ᱟᱲᱮ ᱨᱮ ᱢᱤᱫ ᱯᱨᱮᱥ ᱵᱟᱨᱛᱟ ᱫᱚᱦᱚ ᱟᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ᱾ ᱟᱫᱚ ᱱᱚᱣᱟ ᱯᱨᱮᱥ ᱵᱟᱨᱛᱟ ᱨᱮᱱᱟᱜ ᱢᱩᱞ ᱩᱫᱽᱫᱮᱥ ᱫᱚ ᱱᱚᱣᱟ ᱠᱟᱱᱟ, ᱡᱮ ᱱᱚᱜᱼᱚᱭ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱨᱟᱥᱴᱨᱤᱭᱚ ᱚᱫᱷᱭᱚᱠᱥ ᱯᱩᱨᱵ ᱥᱟᱝᱥᱚᱫ ᱥᱟᱞᱠᱷᱟᱱ ᱢᱩᱨᱢᱩ, ᱡᱟᱦᱟᱸ ᱫᱚ ᱟᱹᱫᱤᱵᱟᱹᱥᱤ ᱥᱚᱢᱟᱡᱽ ᱥᱩᱫᱷᱟᱹᱨ ᱠᱟᱛᱮ ᱟᱨ ᱟᱹᱫᱤᱵᱟᱹᱥᱤ ᱥᱚᱢᱟᱡᱽ ᱨᱮ ᱮᱠᱛᱟ ᱵᱮᱱᱟᱣ ᱠᱟᱛᱮ ᱡᱤᱛᱠᱟᱹᱨᱚᱜ ᱨᱮᱱᱟᱜ ᱨᱟᱥᱛᱟᱭ ᱩᱫᱩᱜ ᱮᱫᱟ, ᱦᱚᱨᱮ ᱩᱫᱩᱜ ᱮᱫᱟ᱾ ᱟᱫᱚ ᱱᱚᱣᱟ ᱵᱤᱨᱳᱫᱷ ᱨᱮ ᱟᱹᱫᱤᱵᱟᱹᱥᱤ ᱥᱚᱢᱟᱡᱽ ᱨᱮᱱ ᱡᱟᱦᱟᱸ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱢᱤᱫᱴᱟᱝ ᱥᱚᱝᱜᱚᱴᱷᱚᱱ ᱠᱚ ᱪᱟᱞᱟᱣ ᱮᱫᱟ, ᱱᱩᱠᱩ ᱫᱚ ᱯᱟᱨᱚᱢᱮᱱ ᱡᱟᱦᱟᱸ 2015 6 ᱰᱤᱥᱮᱢᱵᱚᱨ ᱨᱮ ᱱᱩᱭ ᱯᱩᱨᱩᱵ ᱥᱟᱝᱥᱚᱫ ᱥᱟᱞᱠᱷᱟᱱ ᱢᱩᱨᱢᱩ ᱫᱚᱠᱚ ᱱᱤᱭᱩ ᱰᱷᱟᱹᱣᱨᱟᱹᱜ ᱟᱫᱮ ᱛᱟᱦᱮᱱᱟ, ᱥᱟᱢᱟᱡᱤᱠ ᱵᱚᱦᱤᱥᱠᱟᱨ ᱞᱮᱫᱮᱭᱟᱠᱚ᱾ ᱟᱫᱚ ᱩᱱ ᱡᱚᱠᱷᱚᱱ ᱥᱟᱞᱠᱷᱟᱱ ᱢᱩᱨᱢᱩ ᱫᱚ ᱢᱤᱫ ᱢᱟᱹᱦᱱᱟᱹ ᱨᱮᱭᱟᱜ ᱥᱚᱢᱚᱭᱮ ᱮᱢᱟᱦᱟᱫ ᱠᱚᱣᱟ ᱟᱨᱮ ᱢᱮᱛᱟᱦᱟᱫ ᱠᱚᱣᱟ ᱡᱮ ᱢᱤᱫ ᱢᱟᱹᱦᱱᱟᱹ ᱛᱮ ᱟᱯᱮ ᱵᱤᱪᱟᱹᱨ ᱨᱩᱣᱟᱹᱲ ᱯᱮ, ᱱᱚᱣᱟ ᱫᱚ ᱟᱯᱮ ᱜᱟᱞᱟᱛ ᱯᱷᱟᱭᱥᱟᱞᱟ ᱯᱮ ᱦᱟᱛᱟᱣ ᱮᱫᱟ, ᱡᱟᱦᱟᱸᱭᱟᱜ ᱢᱳᱣᱞᱤᱠ ᱚᱫᱷᱤᱠᱟᱨ ᱨᱮᱭᱟᱜ ᱦᱟᱱᱟᱱ ᱨᱮᱭᱟᱜ ᱟᱯᱮᱭᱟᱜ ᱚᱫᱷᱤᱠᱟᱨ ᱵᱟᱹᱱᱩᱜ ᱛᱟᱯᱮᱭᱟ᱾ ᱞᱮᱠᱤᱱ ᱱᱩᱠᱩ ᱢᱤᱫ ᱢᱟᱹᱦᱱᱟᱹ ᱵᱷᱤᱛᱟᱹᱨ ᱛᱮ ᱵᱟᱝ ᱠᱚ ᱯᱩᱱᱚᱨᱵᱤᱪᱟᱹᱨ ᱞᱮᱫᱟ, ᱵᱟᱠᱚ ᱯᱷᱟᱭᱥᱟᱞᱟ ᱞᱮᱫᱟ, ᱱᱩᱠᱩ ᱥᱟᱢᱟᱡᱤᱠ ᱵᱚᱦᱤᱥᱠᱟᱨ ᱨᱮᱜᱮ ᱢᱟᱱᱮ ᱩᱨᱤᱡ ᱠᱚ ᱛᱟᱦᱮᱸᱭᱮᱱᱟ, ᱠᱮᱴᱮᱡ ᱠᱚ ᱛᱟᱦᱮᱸᱭᱮᱱᱟ᱾ ᱛᱚ ᱚᱱᱟ ᱛᱟᱭᱚᱢ ᱥᱟᱞᱠᱷᱟᱱ ᱢᱩᱨᱢᱩ ᱫᱚ 6 ᱯᱷᱮᱵᱽᱨᱩᱣᱟᱨᱤ 2016 ᱦᱤᱞᱳᱜ ᱡᱟᱢᱥᱮᱫᱽᱯᱩᱨ ᱰᱤᱥᱴᱨᱤᱠᱴ ᱠᱳᱨᱴ ᱨᱮ ᱢᱟᱱᱦᱟᱹᱱᱤ ᱨᱮᱱᱟᱜ ᱢᱩᱠᱚᱫᱚᱢᱟᱭ ᱫᱟᱨᱡᱽ ᱠᱮᱫᱟ᱾ ᱟᱨ ᱩᱱᱠᱩ ᱡᱟᱦᱟᱸᱭ ᱥᱟᱢᱟᱡᱤᱠ ᱵᱚᱦᱤᱥᱠᱟᱨ ᱞᱮᱫᱮᱭᱟᱠᱚ ᱢᱟᱹᱡᱷᱤ ᱯᱟᱨᱜᱟᱱᱟ ᱢᱚᱦᱚᱞ ᱨᱮᱱ, ᱡᱟᱦᱟᱸᱭ ᱫᱚ ᱫᱚᱥᱢᱚᱛ ᱦᱟᱸᱥᱫᱟ, ᱵᱟᱹᱭᱡᱩ ᱢᱩᱨᱢᱩ ᱟᱨ ᱫᱩᱨᱜᱟᱪᱚᱨᱚᱱ ᱢᱟᱹᱡᱷᱤ, ᱥᱟᱞᱠᱷᱩ ᱢᱟᱹᱡᱷᱤ, ᱱᱩᱠᱩ ᱠᱚ ᱪᱮᱛᱟᱱ ᱨᱮ 10 ᱠᱟᱨᱳᱲ ᱨᱮᱭᱟᱜ ᱢᱟᱱᱦᱟᱹᱱᱤ ᱢᱩᱣᱟᱣᱡᱟᱭ ᱴᱷᱚᱠᱟᱣᱟᱜ ᱠᱚᱣᱟ᱾ ᱟᱫᱚ ᱚᱱᱟ ᱨᱮᱭᱟᱜ ᱯᱷᱟᱭᱥᱟᱞᱟ ᱱᱚᱜᱼᱚᱭ ᱞᱟᱢᱵᱟ ᱥᱚᱢᱚᱭ ᱯᱟᱨᱚᱢᱮᱱ ᱛᱟᱭᱚᱢ 23 ᱰᱤᱥᱮᱢᱵᱚᱨ 2024 ᱦᱤᱞᱳᱜ ᱦᱮᱡ ᱮᱱᱟ᱾ ᱟᱨ ᱱᱚᱣᱟ ᱨᱮ ᱢᱟᱹᱡᱷᱤ ᱢᱚᱦᱚᱞ ᱫᱚᱠᱚ ᱦᱟᱨᱟᱣ ᱮᱱᱟ ᱟᱨ ᱥᱟᱞᱠᱷᱟᱱ ᱢᱩᱨᱢᱩᱭ ᱡᱤᱛᱠᱟᱹᱨ ᱮᱱᱟ᱾ ᱟᱨ ᱩᱱᱠᱩ ᱡᱟᱦᱟᱸᱭ ᱯᱨᱚᱛᱤᱵᱟᱫᱤ ᱠᱟᱱᱟ ᱠᱚ ᱯᱩᱱᱭᱟᱹ, ᱡᱟᱦᱟᱸ ᱫᱚᱥᱢᱚᱛ ᱦᱟᱸᱥᱫᱟ, ᱵᱟᱹᱭᱡᱩ ᱢᱩᱨᱢᱩ, ᱫᱩᱨᱜᱟᱪᱚᱨᱚᱱ ᱢᱟᱹᱡᱷᱤ, ᱥᱟᱞᱠᱷᱩ ᱢᱟᱹᱡᱷᱤ, ᱱᱩᱠᱩ ᱠᱚ ᱪᱮᱛᱟᱱ ᱨᱮ ᱠᱳᱨᱴ ᱫᱚ 10 ᱞᱟᱠᱷ ᱴᱟᱠᱟ ᱨᱮᱱᱟᱜ ᱦᱟᱨᱡᱟᱱᱟᱭ ᱞᱟᱫᱮᱭᱟᱜ ᱠᱚᱣᱟ᱾ ᱟᱨ ᱱᱚᱣᱟ ᱦᱟᱨᱡᱟᱱᱟ ᱫᱚ 90 ᱫᱤᱱ ᱵᱷᱤᱛᱨᱤ ᱛᱮ ᱱᱩᱠᱩ ᱡᱟᱢᱟᱭ ᱨᱮᱭᱟᱜ ᱟᱫᱮᱥᱮ ᱮᱢ ᱠᱟᱣᱟᱜ ᱠᱚᱣᱟ᱾ ᱟᱫᱚ ᱱᱚᱜᱼᱚᱭ ᱡᱮ ᱱᱚᱣᱟ ᱥᱟᱞᱠᱷᱟᱱ ᱢᱩᱨᱢᱩ ᱱᱚᱣᱟ ᱠᱮᱥ ᱮ ᱡᱤᱛᱟᱹᱣ ᱮᱱᱟ, ᱱᱚᱣᱟ ᱫᱚ ᱥᱟᱞᱠᱷᱟᱱ ᱢᱩᱨᱢᱩ ᱥᱩᱢᱩᱝ ᱡᱤᱛᱠᱟᱹᱨ ᱨᱮᱭᱟᱜ ᱠᱟᱛᱷᱟ ᱫᱚ ᱵᱟᱝ ᱠᱟᱱᱟ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱥᱩᱢᱩᱝ ᱡᱤᱛᱠᱟᱹᱨ ᱨᱮᱭᱟᱜ ᱠᱟᱛᱷᱟ ᱫᱚ ᱵᱟᱝ ᱠᱟᱱᱟ᱾ ᱱᱚᱣᱟ ᱡᱤᱛᱠᱟᱹᱨ ᱫᱚ ᱟᱹᱫᱤᱵᱟᱹᱥᱤ ᱥᱚᱢᱟᱡᱽ ᱮ ᱡᱤᱛᱠᱟᱹᱨ ᱮᱱᱟ᱾ ᱪᱮᱫᱟᱜ ᱥᱮ ᱡᱩᱜᱽ ᱡᱩᱜᱽ ᱠᱷᱚᱱ ᱡᱟᱦᱟᱸ ᱟᱹᱫᱤᱵᱟᱹᱥᱤ ᱥᱣᱟᱥᱟᱥᱚᱱ ᱵᱮᱵᱚᱥᱛᱷᱟ ᱨᱮᱭᱟᱜ ᱱᱚᱜᱼᱚᱭ ᱯᱚᱨᱚᱢᱯᱚᱨᱟ ᱧᱩᱛᱩᱢ ᱛᱮ ᱡᱟᱦᱟᱸ ᱜᱟᱞᱟᱛ ᱥᱟᱥᱚᱱ ᱵᱮᱵᱚᱥᱛᱷᱟ ᱪᱟᱞᱟᱜ ᱠᱟᱱᱟ, ᱡᱟᱦᱟᱸ ᱨᱮᱫᱚ ᱥᱟᱢᱟᱡᱤᱠ ᱵᱟᱦᱤᱥᱠᱟᱨᱮᱫ ᱠᱚᱣᱟ ᱵᱚᱱ ᱦᱚᱲ, ᱰᱟᱹᱱᱮᱫ ᱠᱚᱣᱟ ᱵᱚᱱ, ᱰᱟᱸᱰᱚᱢᱮᱫ ᱠᱚᱣᱟ ᱵᱚᱱ, ᱱᱟᱥᱟ ᱯᱟᱱ ᱨᱮᱭᱟᱜ ᱵᱟᱲᱦᱟᱣᱟ ᱵᱚ ᱮᱢᱟᱜ ᱠᱟᱱᱟ᱾ ᱟᱨ ᱱᱚᱜᱼᱚ ᱱᱚᱣᱟ ᱠᱚ ᱡᱤᱱᱤᱥᱮ ᱦᱟᱨᱟᱣ ᱟᱠᱟᱱᱟ᱾ ᱟᱨ ᱥᱟᱞᱠᱷᱟᱱ ᱢᱩᱨᱢᱩ ᱡᱟᱦᱟᱸ ᱱᱟᱣᱟ ᱰᱟᱦᱟᱨᱮ ᱩᱫᱩᱜ ᱠᱟᱱᱟ ᱡᱮ ᱱᱚᱣᱟ ᱠᱚᱵᱚᱱ ᱪᱟᱵᱟᱭᱟ ᱟᱨ ᱪᱟᱵᱟ ᱠᱟᱛᱮ ᱡᱩᱢᱤᱫᱚᱜᱼᱟ ᱵᱚ ᱟᱨ ᱡᱩᱢᱤᱫ ᱠᱟᱛᱮ ᱵᱚ ᱡᱤᱛᱠᱟᱹᱨᱚᱜᱼᱟ᱾ ᱱᱚᱜᱼᱚ ᱱᱚᱣᱟ ᱦᱚᱨ ᱰᱟᱦᱟᱨ ᱟᱹᱫᱤᱵᱟᱹᱥᱤ ᱥᱚᱢᱟᱡᱽ ᱞᱟᱹᱜᱤᱫ ᱛᱮᱦᱮᱧᱮ ᱡᱤᱛᱠᱟᱹᱨ ᱮᱱᱟ᱾ ᱟᱪᱪᱷᱟ ᱜᱚᱢᱠᱮ, ᱟᱵᱮᱱ ᱡᱟᱦᱟᱸ ᱞᱮᱠᱟ ᱵᱮᱱ ᱞᱟᱹᱭ ᱠᱮᱫᱟ ᱠᱤ ᱱᱚᱣᱟ ᱫᱚ ᱟᱹᱫᱤᱵᱟᱹᱥᱤ ᱥᱮᱸᱜᱮᱞ ᱟᱹᱵᱤᱱᱟᱜ ᱡᱤᱛᱠᱟᱹᱨ ᱡᱩᱠᱩ ᱫᱚ ᱵᱟᱝ ᱠᱟᱱᱟ, ᱢᱤᱫ ᱟᱹᱫᱤᱵᱟᱹᱥᱤ ᱥᱚᱢᱟᱡᱽ ᱞᱟᱹᱜᱤᱫ ᱡᱤᱛᱠᱟᱹᱨ ᱠᱟᱱᱟ᱾ ᱮᱱᱠᱷᱟᱱ ᱡᱟᱹᱥᱛᱤ ᱦᱚᱲ ᱢᱟ ᱱᱟᱣᱟ ᱢᱟᱹᱡᱷᱤ ᱥᱮ ᱡᱟᱦᱟᱸ ᱥᱟᱞᱠᱷᱟᱱ ᱢᱩᱨᱢᱩᱣᱟᱜ ᱫᱤᱥᱟ ᱱᱤᱨᱫᱮᱥ ᱢᱮᱱᱟᱜ ᱛᱟᱭᱟ, ᱱᱚᱣᱟ ᱵᱟᱠᱚ ᱠᱩᱥᱤᱭᱟᱜᱼᱟ᱾ ᱢᱮᱱᱠᱷᱟᱱ ᱪᱤᱠᱟᱹ ᱞᱮᱠᱟᱛᱮ ᱟᱵᱮᱱ ᱵᱮᱱ ᱢᱮᱱᱟ ᱠᱤ ᱟᱹᱫᱤᱵᱟᱹᱥᱤ ᱥᱚᱢᱟᱡᱽ ᱱᱚᱣᱟ ᱨᱮ ᱡᱤᱛᱠᱟᱹᱨ ᱟᱠᱟᱱᱟᱭ? ᱦᱳᱭ, ᱱᱚᱣᱟ ᱫᱚ ᱟᱹᱫᱤᱵᱟᱹᱥᱤ ᱥᱚᱢᱟᱡᱽ ᱜᱮ ᱡᱤᱛᱠᱟᱹᱨ ᱟᱠᱟᱱᱟᱭ, ᱥᱩᱢᱩᱝ ᱟᱹᱫᱤᱵᱟᱹᱥᱤ ᱥᱮᱸᱜᱮᱞ ᱟᱵᱷᱤᱭᱟᱱ ᱮᱠᱟᱭ ᱫᱚ ᱵᱟᱝ ᱜᱮ᱾ ᱪᱮᱫᱟᱜ? ᱡᱟᱦᱟᱸᱭ ᱥᱚᱢᱟᱡᱽ ᱜᱮ ᱡᱩᱫᱤ ᱥᱚᱢᱚᱭ ᱥᱟᱞᱟᱜ ᱞᱟᱦᱟᱜ ᱥᱟᱱᱟᱭᱮ ᱠᱟᱱᱟ, ᱢᱮᱱᱠᱷᱟᱱ ᱩᱱᱤ ᱫᱚ ᱥᱚᱢᱟᱡᱽ ᱨᱮ ᱵᱮᱥ ᱟᱨ ᱵᱟᱹᱲᱤᱡ ᱡᱤᱱᱤᱥ ᱫᱚ ᱥᱟᱞᱟ ᱵᱟᱪᱷᱟᱣ ᱦᱩᱭᱩᱜᱚᱜᱼᱟ᱾ ᱟᱨ ᱥᱟᱞᱟ ᱵᱟᱪᱷᱟᱣ ᱠᱟᱛᱮ ᱵᱟᱹᱲᱤᱡ ᱡᱤᱱᱤᱥ ᱫᱚ ᱤᱠᱟᱹ ᱠᱟᱜ ᱦᱩᱭᱩᱜᱼᱟ ᱟᱨ ᱵᱮᱥ ᱡᱤᱱᱤᱥ ᱟᱯᱱᱟᱨ ᱦᱩᱭᱩᱜᱼᱟ ᱟᱨ ᱞᱟᱦᱟ ᱥᱮᱫ ᱛᱟᱲᱟᱢ ᱦᱩᱭᱩᱜᱼᱟ᱾ ᱩᱫᱟᱦᱚᱨᱚᱱ ᱞᱟᱹᱜᱤᱫ, ᱡᱮᱭᱥᱮ ᱦᱤᱱᱫᱩ ᱥᱚᱢᱟᱡᱽ ᱨᱮ ᱟᱹᱰᱤ ᱫᱤᱱ ᱦᱟᱹᱵᱤᱡ ᱥᱟᱛᱤ ᱯᱨᱚᱛᱷᱟ ᱪᱟᱞᱟᱜ ᱠᱟᱱ ᱛᱟᱦᱮᱱᱟ, ᱡᱟᱦᱟᱸ ᱫᱚ ᱡᱟᱦᱟᱸᱭ ᱨᱮᱱ ᱵᱟᱵᱟ ᱦᱚᱲᱮ ᱜᱚᱡ ᱞᱮᱱ ᱠᱷᱟᱡ ᱫᱚ ᱩᱱᱤ ᱟᱭᱳ ᱦᱚᱲ ᱫᱚ ᱡᱤᱣᱮᱫ ᱛᱮᱜᱮ ᱥᱟᱨᱟ ᱥᱮᱸᱜᱮᱞ ᱨᱮᱠᱚ ᱰᱷᱟᱠᱟ ᱫᱮᱡᱮᱭᱟ ᱟᱨ ᱠᱚ ᱡᱩᱸᱰᱤᱭᱟᱭ ᱠᱟᱱ ᱛᱟᱦᱮᱱᱟ᱾ ᱱᱚᱣᱟ ᱫᱚ ᱥᱟᱛᱤ ᱯᱨᱚᱛᱷᱟ ᱛᱟᱦᱮᱸ ᱞᱮᱱᱟ᱾ ᱟᱨ ᱱᱚᱣᱟ ᱦᱚᱸ ᱢᱟᱱᱮ ᱯᱚᱨᱚᱢᱯᱚᱨᱟ ᱧᱩᱛᱩᱢ ᱛᱮ ᱟᱹᱰᱤ ᱫᱤᱱ ᱦᱟᱹᱵᱤᱡ ᱠᱚ ᱰᱷᱚᱣᱟᱣ ᱟᱹᱜᱩ ᱠᱮᱫᱟ ᱦᱤᱱᱫᱩ ᱥᱚᱢᱟᱡᱽ ᱨᱮᱱ ᱦᱚᱲ ᱦᱚᱸ, ᱯᱚᱨᱚᱢᱯᱚᱨᱟ ᱠᱟᱱᱟ ᱚᱱᱟᱛᱮ᱾ ᱟᱨ ᱚᱱᱠᱟᱛᱮ ᱱᱤᱨᱫᱳᱥ ᱦᱚᱲ ᱠᱚ ᱜᱚᱡ ᱮᱫ ᱠᱚ ᱛᱟᱦᱮᱱᱟ, ᱟᱹᱰᱤ ᱜᱟᱱ ᱢᱚᱦᱤᱞᱟ ᱠᱚ ᱜᱚᱡᱚᱜ ᱠᱟᱱ ᱛᱟᱦᱮᱱᱟ᱾ ᱞᱮᱠᱤᱱ ᱚᱱᱟ ᱛᱟᱞᱟ ᱨᱮᱜᱮ ᱦᱤᱱᱫᱩ ᱥᱚᱢᱟᱡᱽ ᱠᱷᱚᱱ ᱜᱮ ᱨᱟᱡᱟ ᱨᱟᱢᱢᱳᱦᱚᱱ ᱨᱟᱭ ᱚᱢᱚᱱ ᱮᱱᱟ ᱟᱨ ᱱᱚᱣᱟ ᱜᱟᱞᱟᱛ ᱪᱤᱡᱮ ᱧᱮᱞ ᱩᱨᱩᱢ ᱠᱮᱫᱟ ᱟᱨ ᱱᱚᱣᱟ ᱯᱩᱨᱟᱹᱭ ᱵᱤᱨᱳᱫᱷ ᱠᱮᱫᱟ, ᱠᱟᱲᱟ ᱵᱤᱨᱳᱫᱷ ᱠᱮᱫᱟᱭ᱾ ᱟᱨ ᱱᱚᱣᱟᱭ ᱵᱤᱨᱳᱫᱷ ᱠᱮᱫ ᱛᱮ ᱯᱩᱨᱟᱹ ᱥᱚᱢᱟᱡᱽ ᱢᱤᱫ ᱥᱮᱫ ᱮᱱᱟ ᱠᱚ ᱟᱨ ᱱᱩᱭ ᱠᱚ ᱵᱤᱨᱳᱫᱷ ᱠᱮᱫᱮᱭᱟ᱾ ᱟᱭᱟᱜ ᱚᱲᱟᱜ ᱨᱮᱦᱚᱸ ᱠᱚ ᱵᱤᱨᱳᱫᱷ ᱠᱮᱫᱮᱭᱟ, ᱚᱲᱟᱜ ᱠᱷᱚᱱ ᱠᱚ ᱚᱰᱚᱝ ᱠᱟᱫᱮᱭᱟ᱾ ᱞᱮᱠᱤᱱ ᱱᱩᱭ ᱵᱟᱭ ᱵᱟᱹᱜᱤ ᱞᱮᱜᱼᱟ, ᱚᱱᱟ ᱯᱨᱚᱪᱟᱨ ᱛᱮᱜᱮ ᱛᱟᱦᱮᱸᱭᱮᱱᱟᱭ᱾ ᱚᱱᱠᱟᱛᱮ ᱛᱮᱦᱮᱧ ᱥᱟᱛᱤ ᱯᱨᱚᱛᱷᱟ ᱦᱤᱱᱫᱩ ᱥᱚᱢᱟᱡᱽ ᱨᱮ ᱪᱟᱵᱟᱭᱮᱱᱟ᱾ ᱟᱫᱚ ᱚᱱᱟᱛᱮ ᱦᱤᱱᱫᱩ ᱥᱚᱢᱟᱡᱽ ᱛᱮᱦᱮᱧ ᱱᱚᱜᱼᱚᱭ ᱞᱟᱦᱟ ᱥᱮᱫ ᱮ ᱛᱟᱲᱟᱢ ᱤᱫᱤ ᱠᱮᱫᱟ᱾ ᱚᱱᱠᱟᱜᱮ ᱟᱹᱫᱤᱵᱟᱹᱥᱤ ᱥᱚᱢᱟᱡᱽ ᱨᱮᱦᱚᱸ ᱱᱤᱛᱚᱜ ᱟᱹᱰᱤ ᱜᱟᱱ ᱵᱟᱹᱲᱤᱡ ᱯᱨᱚᱛᱷᱟ ᱪᱟᱞᱟᱜ ᱠᱟᱱᱟ, ᱡᱟᱦᱟᱸ ᱫᱚ ᱨᱩᱢᱩᱜ ᱵᱩᱞᱩᱜ, ᱰᱟᱹᱱ ᱰᱟᱸᱰᱚᱢ, ᱦᱤᱥᱠᱟᱹ ᱥᱩᱭᱟᱹ, ᱢᱚᱦᱤᱞᱟ ᱵᱤᱨᱳᱫᱷᱤ ᱢᱟᱱᱥᱤᱠᱛᱟ, ᱥᱟᱢᱟᱡᱤᱠ ᱵᱟᱦᱤᱥᱠᱟᱨᱮᱫ ᱠᱚᱣᱟ ᱵᱚᱱ, ᱰᱟᱸᱰᱚᱢᱮᱫ ᱠᱚᱣᱟ ᱵᱚᱱ, ᱟᱵᱚ ᱦᱚᱲ ᱜᱮᱵᱚ ᱥᱳᱥᱚᱱᱮᱫ ᱠᱚᱣᱟ ᱵᱚᱱ᱾ ᱚᱱᱟᱛᱮ ᱟᱵᱚᱨᱮᱱ ᱦᱚᱲ ᱟᱹᱰᱤᱜᱟᱱ ᱟᱵᱚᱣᱟᱜ ᱥᱚᱢᱟᱡᱽ ᱤᱠᱟᱹ ᱠᱟᱛᱮ ᱚᱠᱚᱭ ᱫᱚ ᱤᱥᱟᱹᱭ ᱵᱟᱱᱟᱜ ᱠᱟᱱᱟ, ᱚᱠᱚᱭ ᱦᱤᱱᱫᱩᱭ ᱵᱟᱱᱟᱜ ᱠᱟᱱᱟ, ᱚᱠᱚᱭ ᱪᱤᱞᱤ ᱪᱤᱞᱤ ᱠᱚᱠᱚ ᱵᱟᱱᱟᱜ ᱠᱟᱱᱟ᱾ ᱟᱹᱰᱤᱜᱟᱱ ᱦᱚᱲ ᱫᱚ ᱢᱟᱱᱮ ᱱᱚᱝᱠᱟᱛᱮ ᱜᱚᱡ ᱜᱚᱯᱚᱡ ᱦᱚᱸ ᱦᱩᱭᱩᱜ ᱠᱟᱱᱟ᱾ ᱛᱚ ᱚᱱᱟ ᱠᱚ ᱡᱤᱱᱤᱥ ᱨᱚᱠᱟᱣ ᱞᱟᱹᱜᱤᱫ ᱫᱚ ᱱᱚᱜᱼᱚᱭ ᱮᱱᱟᱝ ᱡᱮ ᱱᱚᱜᱼᱚᱭ ᱛᱤᱦᱤᱧ ᱯᱷᱟᱭᱥᱟᱞᱟ ᱦᱮᱡ ᱮᱱᱟ᱾ ᱟᱫᱚ ᱱᱚᱣᱟ ᱫᱚ ᱟᱹᱫᱤᱵᱟᱹᱥᱤ ᱥᱮᱸᱜᱮᱞ ᱟᱵᱷᱤᱭᱟᱱ ᱡᱟᱦᱟᱸ ᱨᱟᱥᱛᱟᱭ ᱩᱫᱩᱜ ᱠᱟᱱᱟ, ᱚᱱᱟ ᱨᱟᱥᱛᱟ ᱱᱤᱛᱚᱜ ᱦᱚᱲ ᱠᱚ ᱯᱟᱸᱡᱟᱭ ᱜᱮᱭᱟ ᱠᱚ᱾ ᱪᱮᱫᱟᱜ ᱥᱮ ᱟᱹᱫᱤᱵᱟᱹᱥᱤ ᱥᱮᱸᱜᱮᱞ ᱟᱵᱷᱤᱭᱟᱱ ᱨᱮᱱ ᱦᱚᱲ ᱮᱠᱟᱭ ᱥᱩᱢᱩᱝ ᱫᱚ ᱥᱳᱥᱤᱛ ᱵᱟᱹᱱᱩᱜ ᱠᱚᱣᱟ ᱥᱮ, ᱟᱹᱰᱤᱜᱟᱱ ᱦᱚᱲ ᱥᱟᱢᱟᱡᱤᱠ ᱵᱚᱦᱤᱥᱠᱟᱨᱮᱫ ᱠᱚᱣᱟ ᱠᱚ᱾ ᱟᱫᱚ ᱩᱱᱠᱩ ᱱᱚᱣᱟ ᱨᱟᱥᱛᱟ ᱠᱚ ᱧᱮᱞ ᱧᱟᱢᱟ ᱱᱤᱛᱚᱜ, ᱢᱮᱱᱟ ᱠᱚ ᱱᱚᱝᱠᱟᱱ ᱠᱮᱥ ᱢᱟ ᱥᱟᱞᱠᱷᱟᱱ ᱢᱩᱨᱢᱩᱭ ᱠᱮᱥ ᱞᱮᱫ ᱟᱨ ᱱᱩᱭ ᱡᱤᱛᱠᱟᱹᱨ ᱟᱠᱟᱱᱟᱭ, ᱚᱱᱟᱛᱮ ᱟᱞᱮ ᱫᱚ ᱡᱤᱛᱠᱟᱹᱨ ᱥᱮᱫ ᱞᱮ ᱪᱟᱞᱟᱜᱼᱟ, ᱡᱤᱛᱠᱟᱹᱨ ᱦᱚᱨ ᱞᱮ ᱯᱟᱸᱡᱟᱭᱟ᱾ ᱚᱱᱟᱛᱮ ᱡᱤᱛᱠᱟᱹᱨ ᱦᱚᱨ ᱥᱮᱫ ᱱᱤᱛᱚᱜ ᱫᱚ ᱱᱩᱠᱩ ᱫᱚᱠᱚ ᱦᱤᱡᱩᱜᱼᱟ᱾ ᱟᱨ ᱱᱚᱝᱠᱟᱛᱮ ᱟᱵᱚᱣᱟᱜ ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡ ᱯᱨᱚᱛᱷᱟ ᱱᱤᱛ ᱦᱟᱹᱵᱤᱡ ᱪᱟᱞᱟᱣ ᱦᱤᱡᱩᱜ ᱠᱟᱱᱟ, ᱱᱚᱣᱟ ᱠᱚᱨᱮ ᱫᱚ ᱟᱝᱠᱩᱥ ᱞᱟᱜᱟᱜᱼᱟ, ᱱᱚᱣᱟ ᱠᱚᱫᱚ ᱵᱚᱱᱫᱚᱜᱼᱟ ᱫᱷᱤᱨᱮ ᱫᱷᱤᱨᱮ ᱛᱮ, ᱟᱨ ᱥᱟᱹᱦᱤ ᱨᱟᱥᱛᱟ ᱦᱚᱲ ᱠᱚ ᱯᱟᱸᱡᱟᱭ ᱜᱮᱭᱟ ᱠᱚ᱾ ᱟᱨ ᱡᱟᱦᱟᱸ ᱞᱮᱠᱟ ᱟᱵᱮᱱ ᱵᱮᱱ ᱢᱮᱱ ᱮᱫᱟ ᱠᱤ ᱥᱟᱞᱠᱷᱟᱱ ᱢᱩᱨᱢᱩ ᱜᱮ ᱱᱚᱣᱟ ᱠᱚᱭ ᱧᱮᱞ ᱩᱨᱩᱢ ᱮᱫᱟᱭ ᱠᱤ ᱟᱵᱚ ᱥᱚᱢᱟᱡᱽ ᱨᱮ ᱪᱮᱫ ᱠᱚ ᱵᱟᱹᱲᱤᱡ ᱢᱮᱱᱟᱜᱼᱟ, ᱪᱮᱫ ᱠᱚ ᱵᱮᱥ ᱢᱮᱱᱟᱜᱼᱟ, ᱮᱱᱠᱷᱟᱱ ᱟᱵᱚ ᱥᱚᱢᱟᱡᱽ ᱨᱮ ᱟᱹᱰᱤᱜᱟᱱ ᱦᱚᱲ ᱢᱮᱱᱟᱜ ᱠᱚᱣᱟ, ᱩᱱᱠᱩ ᱪᱤᱠᱟ ᱵᱟᱠᱚ ᱧᱮᱞ ᱮᱫᱟ? ᱥᱮ ᱱᱩᱭ ᱥᱟᱞᱠᱷᱟᱱ ᱢᱩᱨᱢᱩ ᱫᱚ ᱟᱵᱚᱣᱟᱜ ᱥᱚᱢᱟᱡᱽ ᱵᱟᱹᱲᱤᱡ ᱞᱟᱹᱜᱤᱫ ᱠᱩᱨᱩᱢᱩᱴᱩᱭᱮᱫᱟ ᱥᱮ ᱪᱮᱫ ᱞᱮᱠᱟ? ᱟᱵᱚᱣᱟᱜ ᱥᱚᱢᱟᱡᱽ ᱨᱮ ᱛᱮᱦᱮᱧ ᱦᱟᱹᱵᱤᱡ ᱱᱚᱜᱼᱚᱭ ᱡᱮᱥᱮ ᱟᱵᱚᱣᱟᱜ ᱥᱚᱢᱟᱡᱽ ᱨᱮ ᱡᱟᱦᱟᱸ ᱪᱮᱫ ᱠᱟᱨᱚᱱ ᱛᱮ ᱟᱵᱚᱣᱟᱜ ᱥᱚᱢᱟᱡᱽ ᱛᱟᱭᱚᱢ ᱮᱱᱟ, ᱱᱚᱣᱟ ᱠᱚᱨᱮ ᱫᱚ ᱚᱠᱚᱭ ᱟᱹᱭᱩᱨᱤᱭᱟᱹ ᱦᱚᱸ ᱟᱹᱫᱤᱵᱟᱹᱥᱤ ᱥᱚᱢᱟᱡᱽ ᱥᱮᱫ ᱠᱷᱚᱱ ᱵᱟᱠᱚ ᱚᱰᱚᱠ ᱞᱮᱱᱟ, ᱵᱟᱠᱚ ᱵᱤᱪᱟᱹᱨ ᱞᱮᱫᱟ ᱟᱨ ᱵᱟᱠᱚ ᱥᱟᱞᱟ ᱵᱟᱪᱷᱟᱣ ᱞᱮᱫᱼᱟ᱾ ᱟᱫᱚ ᱥᱟᱞᱠᱷᱟᱱ ᱢᱩᱨᱢᱩ ᱫᱚ ᱢᱤᱫᱴᱮᱡ ᱥᱚᱢᱟᱡᱽ ᱥᱩᱫᱷᱟᱨᱚᱠ ᱦᱚᱸ ᱠᱟᱱᱟᱭ, ᱱᱩᱭ ᱧᱮᱞ ᱩᱨᱩᱢ ᱫᱟᱲᱮᱭᱟᱜ ᱠᱟᱱᱟᱭ ᱡᱮ ᱟᱹᱫᱤᱵᱟᱹᱥᱤ ᱥᱚᱢᱟᱡᱽ ᱛᱟᱭᱚᱢᱚᱜ ᱨᱮᱭᱟᱜ ᱫᱚ ᱪᱮᱫ ᱪᱮᱫ ᱠᱟᱨᱚᱱ ᱢᱮᱱᱟᱜᱼᱟ᱾ ᱟᱫᱚ ᱚᱱᱟᱨᱮ ᱩᱱᱤ ᱧᱮᱞ ᱧᱟᱢ ᱠᱮᱫᱟᱭ ᱡᱮ ᱟᱹᱰᱤ ᱜᱟᱱ ᱠᱟᱨᱚᱱ ᱢᱮᱱᱟᱜᱼᱟ, ᱡᱟᱦᱟᱸ ᱫᱚ ᱱᱟᱥᱟ ᱯᱟᱱ ᱢᱮᱱᱟᱜᱼᱟ, ᱟᱸᱫᱷ ᱵᱤᱥᱣᱟᱥ ᱢᱮᱱᱟᱜᱼᱟ, ᱟᱨ ᱥᱚᱢᱟᱡᱽ ᱨᱮ ᱵᱟᱹᱲᱤᱡ ᱯᱨᱚᱛᱷᱟ ᱡᱟᱦᱟᱸ ᱪᱟᱞᱟᱜ ᱠᱟᱱᱟ ᱱᱤᱛᱚᱜ, ᱥᱟᱢᱟᱡᱤᱠ ᱵᱚᱦᱤᱥᱠᱟᱨ, ᱰᱟᱹᱱ ᱠᱚ ᱧᱩᱛᱩᱢ ᱛᱮ ᱢᱚᱦᱤᱞᱟ ᱠᱚ ᱯᱨᱚᱛᱟᱲᱤᱛ ᱠᱚ, ᱰᱟᱲᱚᱢ ᱠᱚ, ᱟᱫᱚ ᱱᱚᱜᱼᱚ ᱱᱚᱣᱟ ᱠᱚᱫᱚ ᱜᱟᱞᱟᱛ ᱯᱨᱚᱛᱷᱟ ᱠᱟᱱᱟ᱾ ᱱᱚᱜᱼᱚ ᱱᱚᱣᱟ ᱠᱚᱭ ᱧᱮᱞ ᱩᱨᱩᱢ ᱠᱮᱫᱟ ᱟᱨ ᱱᱚᱣᱟ ᱠᱚ ᱥᱟᱞᱟ ᱵᱟᱪᱷᱟᱣ ᱠᱟᱛᱮ ᱟᱵᱚ ᱡᱩᱢᱤᱫ ᱠᱟᱛᱮ ᱡᱤᱛᱠᱟᱹᱨ ᱨᱮᱱᱟᱜ ᱠᱟᱛᱷᱟᱭ ᱨᱚᱨᱚᱲ ᱠᱟᱱᱟ᱾ ᱟᱫᱚ ᱡᱚᱛᱚ ᱫᱚ ᱱᱚᱝᱠᱟ ᱵᱟᱠᱚ ᱦᱩᱭ ᱫᱟᱲᱮᱭᱟᱜᱼᱟ᱾ ᱟᱨ ᱩᱱᱟᱹᱜ ᱫᱤᱱ ᱠᱷᱚᱱ ᱡᱮ ᱱᱚᱜᱼᱚᱭ ᱯᱚᱨᱚᱢᱯᱚᱨᱟ ᱧᱩᱛᱩᱢ ᱛᱮ ᱵᱟᱹᱲᱤᱡ ᱯᱨᱚᱛᱷᱟ ᱪᱟᱞᱟᱜ ᱠᱟᱱᱟ, ᱟᱨ ᱱᱚᱣᱟ ᱛᱮᱫᱚ ᱦᱚᱲ ᱠᱚ ᱦᱮᱣᱟ ᱪᱟᱵᱟᱣ ᱠᱟᱱᱟ᱾ ᱟᱨ ᱱᱚᱣᱟ ᱨᱮᱱ ᱢᱩᱞ ᱫᱚ ᱠᱟᱱᱟ ᱠᱚ ᱡᱟᱦᱟᱸ ᱨᱟᱡᱽᱛᱚᱱᱛᱨᱚ ᱞᱮᱠᱟᱛᱮ ᱵᱚᱝᱥᱚᱵᱟᱫ ᱢᱟᱹᱡᱷᱤ ᱯᱟᱨᱜᱟᱱᱟ ᱵᱮᱵᱚᱥᱛᱷᱟ ᱡᱮ ᱪᱟᱞᱟᱜ ᱠᱟᱱᱟ ᱥᱮ, ᱱᱩᱜᱼᱩ ᱱᱩᱠᱩ ᱜᱮ ᱢᱟᱨᱮ ᱪᱤᱡᱽ ᱟᱨ ᱵᱟᱹᱲᱤᱡ ᱪᱤᱡᱽ ᱠᱚ ᱰᱷᱚᱣᱟ ᱟᱹᱜᱩ ᱠᱟᱱᱟ, ᱵᱚᱫᱚᱞᱚᱜ ᱵᱟᱝ ᱥᱟᱱᱟᱭᱮᱫ ᱠᱚᱣᱟ᱾ ᱡᱮᱭᱥᱮ ᱥᱚᱢᱟᱡᱽ ᱨᱮ ᱱᱤᱛᱚᱜ ᱟᱵᱚ ᱡᱟᱦᱟᱱ ᱜᱮ ᱥᱟᱢᱟᱡᱤᱠ ᱪᱟᱦᱮ ᱫᱷᱟᱨᱢᱤᱠ ᱠᱟᱹᱢᱤ ᱦᱚᱨᱟ ᱨᱮ ᱦᱟᱺᱰᱤ ᱜᱮᱵᱚᱱ ᱞᱟᱦᱟᱭᱮᱫᱟ᱾ ᱡᱟᱵ ᱛᱟᱠ ᱦᱟᱺᱰᱤ ᱵᱟᱢ ᱫᱚᱲᱚᱢᱟ, ᱢᱟᱹᱡᱷᱤ ᱠᱤᱱ ᱵᱟᱹᱠᱤᱱ ᱫᱩᱲᱩᱵᱼᱟ᱾ ᱟᱫᱚ ᱱᱚᱣᱟ ᱫᱚ ᱱᱚᱜᱼᱚᱭ ᱱᱚᱰᱮ ᱜᱮ ᱦᱟᱺᱰᱤ ᱨᱮᱭᱟᱜ ᱢᱟᱱᱮ ᱱᱟᱥᱟ ᱯᱟᱱ ᱨᱮᱭᱟᱜ ᱨᱮᱦᱮᱫ ᱫᱚ᱾ ᱟᱫᱚ ᱨᱮᱦᱮᱫ ᱜᱮ ᱱᱟᱥᱟ ᱯᱟᱱ ᱨᱮᱭᱟᱜ ᱵᱟᱢ ᱛᱚᱯᱟᱜᱟ, ᱢᱮᱱᱠᱷᱟᱡ ᱫᱚ ᱚᱱᱟ ᱫᱚ ᱡᱚ ᱡᱟᱹᱞᱤᱜ ᱜᱮᱭᱟ ᱛᱚ᱾ ᱟᱫᱚ ᱚᱱᱟ ᱠᱟᱹᱦᱤᱛᱮ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱡ ᱟᱨ ᱱᱚᱣᱟ ᱨᱮᱱ ᱟᱹᱭᱩᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱢᱮᱱ ᱟᱠᱟᱜᱼᱟ ᱠᱤ ᱟᱵᱚᱣᱟᱜ ᱥᱟᱢᱟᱡᱤᱠ ᱟᱨ ᱫᱷᱟᱨᱢᱤᱠ ᱠᱟᱹᱢᱤ ᱫᱚ ᱵᱮᱨᱮᱞ ᱫᱟᱜ ᱛᱮᱵᱚᱱ ᱠᱟᱹᱢᱤᱭᱟ᱾ ᱱᱚᱰᱮ ᱠᱷᱚᱡ ᱜᱮ ᱢᱟᱱᱮ ᱱᱟᱥᱟ ᱯᱟᱱ ᱨᱮᱭᱟᱜ ᱨᱮᱦᱮᱫ ᱵᱚᱱ ᱛᱚᱯᱟᱜᱟ᱾ ᱢᱮᱱᱠᱷᱟᱡ ᱫᱚ ᱨᱤᱞᱟᱹᱢᱟᱞᱟ ᱥᱚᱢᱟᱡᱽ ᱵᱮᱱᱟᱣ ᱨᱟᱠᱟᱵ ᱫᱟᱲᱮᱭᱟᱜᱼᱟ ᱟᱨ ᱮᱴᱟᱜ ᱥᱚᱢᱟᱡᱽ ᱞᱮᱠᱟ ᱟᱵᱚ ᱵᱚᱱ ᱞᱟᱦᱟ ᱫᱟᱲᱮᱭᱟᱜᱼᱟ᱾ ᱟᱫᱚ ᱱᱚᱜᱼᱚᱭ ᱱᱟᱝ ᱯᱚᱨᱤᱵᱚᱨᱛᱚᱱ ᱨᱮᱭᱟᱜ ᱡᱟᱦᱟᱸ ᱡᱩᱜᱽ ᱱᱤᱛᱚᱜ ᱥᱮᱴᱮᱨᱮᱱᱟ, ᱟᱫᱚ ᱱᱚᱣᱟ ᱨᱮᱫᱚ ᱟᱸᱴ ᱫᱚ ᱞᱟᱜᱟᱜ ᱜᱮᱭᱟ᱾ ᱪᱮᱫᱟᱜ ᱥᱮ ᱡᱟᱦᱟᱸᱭ ᱯᱟᱹᱨᱠᱟᱹᱣ ᱟᱠᱟᱱᱟ ᱠᱚ ᱦᱟᱺᱰᱤ ᱛᱮ ᱦᱚᱲ, ᱩᱱᱠᱩ ᱠᱚᱫᱚ, ᱩᱱᱠᱩ ᱢᱟᱨᱮ ᱢᱟᱹᱡᱷᱤ ᱵᱟᱵᱟ ᱠᱚᱫᱚ ᱱᱚᱣᱟ ᱟᱹᱭᱠᱟᱹᱣ ᱵᱟᱝ ᱥᱟᱱᱟᱭᱮᱫ ᱠᱚᱣᱟ᱾ ᱟᱨ ᱱᱟᱣᱟ ᱥᱟᱞᱟᱜ ᱛᱟᱲᱟᱢ ᱩᱱᱠᱩ ᱢᱩᱥᱠᱤᱞ ᱠᱚ ᱵᱩᱡᱷᱟᱹᱣ ᱮᱫᱟ᱾ ᱟᱫᱚ ᱱᱚᱣᱟ ᱞᱟᱹᱜᱤᱫ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱᱮ ᱢᱮᱢᱮᱱ ᱠᱟᱱᱟ ᱡᱮ ᱵᱷᱟᱨᱚᱛ ᱫᱤᱥᱚᱢ ᱫᱚ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱛᱮ ᱪᱟᱞᱟᱜ ᱠᱟᱱᱟ᱾ ᱟᱫᱚ ᱚᱱᱟᱛᱮ ᱟᱹᱫᱤᱵᱟᱹᱥᱤ ᱥᱚᱢᱟᱡᱽ ᱨᱮᱦᱚᱸ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱫᱚ ᱞᱟᱹᱜᱩᱭ ᱛᱮ ᱦᱩᱭᱩᱜᱚᱜᱼᱟ᱾ ᱡᱚᱱᱛᱚᱱᱛᱨᱚ ᱢᱟᱱᱮ ᱡᱟᱱᱛᱟ ᱠᱚ ᱪᱩᱱᱟᱹᱣ ᱮᱢᱟ ᱢᱟᱹᱡᱷᱤ ᱵᱟᱵᱟ ᱠᱚᱫᱚ᱾ ᱟᱨ ᱢᱟᱹᱡᱷᱤ ᱵᱟᱵᱟ ᱡᱟᱵ ᱡᱟᱱᱛᱟ ᱠᱚ ᱪᱩᱱᱟᱹᱣ ᱮᱢ ᱠᱷᱟᱱ ᱱᱤᱥᱪᱤᱛ ᱨᱩᱯ ᱛᱮ ᱚᱞ ᱯᱟᱲᱦᱟᱣ ᱵᱩᱫᱽᱫᱷᱤᱭᱟᱱ ᱦᱚᱲ ᱜᱮᱠᱚ ᱪᱩᱱᱟᱹᱣ ᱠᱚᱣᱟ ᱱᱟᱦᱟᱜ᱾ ᱛᱟᱦᱮᱱᱟ ᱠᱤ ᱟᱵᱚ ᱡᱟᱦᱟᱱᱟᱜ ᱵᱚᱸᱜᱟ, ᱡᱟᱦᱟᱱᱟᱜ ᱛᱮᱣᱦᱟᱨ ᱵᱚ ᱵᱚᱸᱜᱟ ᱵᱩᱨᱩᱜ ᱛᱟᱦᱮᱱᱟ, ᱮᱱᱠᱷᱟᱱ ᱟᱵᱚ ᱡᱮᱞᱮᱠᱟ ᱯᱟᱹᱦᱤᱞ ᱠᱚ ᱵᱚᱸᱜᱟ ᱵᱩᱨᱩ ᱠᱚ ᱛᱟᱦᱮᱱᱟ, ᱥᱤᱢ ᱥᱮ ᱢᱮᱨᱚᱢ ᱥᱮ ᱡᱮᱞᱮᱠᱟ ᱜᱮᱵᱚ ᱵᱚᱸᱜᱟᱜ ᱛᱟᱦᱮᱱᱟ, ᱚᱱᱠᱟ ᱜᱮ ᱦᱟᱨ ᱯᱨᱚᱛᱮᱠ ᱥᱟᱞ ᱵᱚ ᱵᱚᱸᱜᱟᱜ ᱛᱟᱦᱮᱱᱟ᱾ ᱟᱨ ᱠᱚ ᱢᱮᱱᱟ ᱡᱩᱫᱤ ᱵᱟᱵᱚᱱ ᱵᱚᱸᱜᱟᱜᱼᱟ, ᱢᱮᱱᱠᱷᱟᱱ ᱟᱵᱚᱨᱮᱱ ᱡᱟᱦᱟᱸ ᱵᱚᱸᱜᱟ ᱠᱚ ᱢᱮᱱᱟᱜ ᱠᱚᱣᱟ ᱥᱮ ᱟᱵᱚᱨᱮᱱ ᱦᱟᱯᱲᱟᱢ ᱠᱚ ᱦᱮᱱᱟᱜ ᱠᱚᱣᱟ, ᱱᱩᱠᱩ ᱠᱚ ᱨᱟᱜᱟᱜᱚᱜᱼᱟ᱾ ᱮᱱᱠᱷᱟᱱ ᱡᱩᱫᱤ ᱥᱟᱹᱨᱤᱜᱮ ᱟᱵᱚ ᱢᱟᱹᱡᱷᱤ ᱛᱷᱟᱱ ᱥᱮ ᱡᱟᱦᱮᱨ ᱛᱷᱟᱱ ᱨᱮ ᱡᱩᱫᱤ ᱵᱚᱸᱜᱟ ᱪᱷᱟᱲᱟ ᱠᱟᱛᱮ ᱵᱮᱨᱮᱞ ᱫᱟᱜ ᱛᱮᱵᱚᱱ ᱵᱚᱸᱜᱟᱜᱼᱟ, ᱢᱮᱱᱠᱷᱟᱱ ᱪᱮᱫ ᱟᱵᱚᱨᱮᱱ ᱵᱚᱸᱜᱟ ᱵᱩᱨᱩ ᱠᱚ ᱵᱟᱝ ᱠᱚ ᱨᱟᱹᱜᱤᱜᱼᱟ? ᱫᱮᱠᱷᱳ, ᱠᱟᱛᱷᱟ ᱠᱟᱱᱟ ᱠᱤ ᱡᱟᱦᱟᱸ ᱥᱚᱢᱟᱡᱽ ᱜᱮ ᱡᱩᱫᱤ ᱞᱟᱦᱟᱜ ᱨᱮᱭᱟᱜ ᱠᱟᱱᱟ, ᱢᱮᱱᱠᱷᱟᱡ ᱥᱚᱢᱚᱭ ᱥᱟᱞᱟᱜ ᱛᱟᱲᱟᱢ ᱛᱮ ᱦᱩᱭᱩᱜᱚᱜᱼᱟ᱾ ᱟᱫᱚ ᱚᱱᱟᱛᱮ ᱮᱴᱟᱜ ᱥᱚᱢᱟᱡᱽ ᱠᱚᱵᱚᱱ ᱧᱮᱞ ᱠᱚᱣᱟ, ᱟᱠᱚᱣᱟᱜ ᱥᱚᱢᱟᱡᱽ ᱟᱹᱰᱤ ᱜᱟᱱ ᱠᱚ ᱥᱩᱫᱷᱟᱹᱨ ᱠᱮᱜᱼᱟ ᱟᱨ ᱥᱩᱫᱷᱟᱹᱨ ᱠᱟᱛᱮ ᱞᱟᱦᱟ ᱥᱮᱫ ᱠᱚ ᱛᱟᱲᱟᱢ ᱤᱫᱤ ᱠᱮᱫᱟ᱾ ᱟᱫᱚ ᱟᱹᱫᱤᱵᱟᱹᱥᱤ ᱥᱚᱢᱟᱡᱽ ᱨᱮᱦᱚᱸ ᱟᱹᱰᱤ ᱜᱟᱱ ᱱᱤᱛᱚᱜ ᱵᱟᱹᱲᱤᱡ ᱯᱨᱚᱛᱷᱟ ᱪᱟᱞᱟᱜ ᱠᱟᱱᱟ᱾ ᱯᱚᱨᱚᱢᱯᱚᱨᱟ ᱧᱩᱛᱩᱢ ᱛᱮ ᱟᱹᱰᱤ ᱜᱟᱱ ᱵᱟᱹᱲᱤᱡ ᱯᱨᱚᱛᱷᱟ ᱪᱟᱞᱟᱜ ᱠᱟᱱᱟ᱾ ᱟᱨ ᱚᱱᱟᱛᱮ ᱱᱤᱛᱚᱜ ᱨᱮᱦᱚᱸ ᱟᱵᱚ ᱫᱚ ᱦᱟᱺᱰᱤ ᱵᱚᱱ ᱵᱚᱸᱜᱟᱭᱟ ᱟᱨ ᱥᱤᱢ ᱢᱮᱨᱚᱢ ᱠᱚᱦᱚᱸ ᱵᱚᱱ ᱵᱚᱸᱜᱟᱭᱮᱫ ᱠᱚᱜᱮᱭᱟ᱾ ᱟᱫᱚ ᱵᱤᱥᱮᱥ ᱫᱚ ᱦᱟᱺᱰᱤ ᱵᱚᱱ ᱵᱚᱸᱜᱟᱭᱮᱫᱟ᱾ ᱦᱟᱺᱰᱤ ᱡᱩᱫᱤ ᱥᱟᱢᱟᱡᱤᱠ ᱟᱨ ᱫᱷᱟᱨᱢᱤᱠ ᱠᱟᱹᱢᱤ ᱨᱮ ᱵᱟᱢ ᱞᱟᱦᱟᱭᱟ, ᱢᱮᱱᱠᱷᱟᱱ ᱢᱟᱹᱡᱷᱤ ᱵᱟᱵᱟ ᱠᱚ ᱵᱟᱠᱚ ᱥᱩᱨᱩᱜᱼᱟ᱾ ᱟᱫᱚ ᱚᱱᱟᱛᱮ ᱱᱟᱥᱟ ᱯᱟᱱ ᱨᱮᱭᱟᱜ ᱨᱮᱦᱮᱫ ᱫᱚ ᱱᱚᱜᱼᱚ ᱱᱚᱰᱮ ᱜᱮ ᱟᱵᱚ ᱫᱚ ᱡᱚᱱᱚᱢ ᱟᱠᱟᱱᱟ᱾ ᱟᱫᱚ ᱡᱩᱫᱤ ᱱᱟᱥᱟᱯᱟᱱ ᱟᱵᱚ ᱥᱚᱢᱟᱡᱽ ᱠᱷᱚᱱ ᱪᱟᱵᱟᱭ ᱨᱮᱭᱟᱜ ᱠᱟᱱ ᱛᱟᱵᱚᱱᱟ, ᱢᱮᱱᱠᱷᱟᱱ ᱱᱚᱣᱟ ᱥᱟᱢᱟᱡᱤᱠ ᱟᱨ ᱫᱷᱟᱨᱢᱤᱠ ᱠᱟᱹᱢᱤ ᱨᱮ ᱦᱟᱺᱰᱤ ᱫᱚ ᱥᱟᱦᱟᱭ ᱛᱮ ᱦᱩᱭᱩᱜᱚᱜᱼᱟ ᱟᱨ ᱵᱮᱨᱮᱞ ᱫᱟᱜ ᱛᱮ ᱚᱸᱰᱮ ᱫᱚ ᱵᱚᱸᱜᱟ ᱵᱩᱨᱩ ᱵᱚᱱ ᱪᱟᱹᱞᱩᱭᱟ᱾ ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱥᱮᱫ ᱠᱷᱚᱱ ᱟᱹᱰᱤ ᱜᱟᱱ ᱪᱷᱩᱛ ᱪᱷᱟᱹᱴᱭᱟᱹᱨ ᱵᱟᱯᱞᱟ ᱵᱷᱟᱸᱰᱟᱱ ᱱᱚᱜᱼᱚᱭ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ ᱨᱮ ᱯᱟᱨᱚᱢᱮᱱᱟ᱾ ᱟᱨ ᱯᱟᱨᱚᱢᱮᱱ ᱠᱟᱛᱮ ᱵᱮᱥ ᱜᱮ ᱦᱩᱭ ᱠᱟᱱᱟ ᱱᱤᱛ ᱦᱟᱹᱵᱤᱡ ᱱᱚᱜᱼᱚᱭ᱾ ᱟᱨ ᱱᱚᱣᱟ ᱨᱮ ᱵᱚᱸᱜᱟ ᱫᱚᱠᱚ ᱟᱹᱲᱤᱥᱚᱜ ᱠᱟᱱᱟ ᱥᱮ ᱵᱟᱠᱚ ᱟᱹᱲᱤᱥᱚᱜ ᱠᱟᱱᱟ, ᱩᱱᱠᱩ ᱫᱚ ᱛᱤᱥ ᱨᱮᱦᱚᱸ ᱠᱩᱠᱢᱩ ᱛᱮ ᱵᱷᱤᱲᱠᱤ ᱛᱮ ᱵᱟᱠᱚ ᱨᱚᱲ ᱨᱩᱣᱟᱹᱲ ᱠᱟᱜᱼᱟ᱾ ᱞᱮᱠᱤᱱ ᱡᱟᱦᱟᱸ ᱱᱤᱛᱚᱜ ᱧᱩ ᱯᱟᱹᱨᱠᱟᱹᱣ ᱦᱚᱲ, ᱩᱱᱠᱩ ᱱᱚᱣᱟ ᱫᱚᱠᱚ ᱵᱤᱨᱳᱫᱷ ᱠᱟᱱᱟ᱾ ᱟᱪᱪᱷᱟ᱾ ᱟᱫᱚ ᱚᱱᱟᱛᱮ ᱵᱚᱸᱜᱟ ᱫᱚ ᱪᱮᱫ ᱠᱚ ᱠᱚᱭ ᱠᱟᱱᱟ, ᱵᱟᱠᱚ ᱠᱚᱭ ᱠᱟᱱᱟ᱾ ᱟᱨ ᱵᱚᱸᱜᱟ ᱫᱚ ᱟᱢ ᱡᱟᱦᱟᱸᱴᱟᱜ ᱮᱢ ᱡᱚᱢᱟ, ᱚᱱᱟ ᱜᱮᱢ ᱮᱢᱟᱭᱟ ᱥᱮ᱾ ᱮᱠᱫᱚᱢ, ᱮᱠᱫᱚᱢ᱾ ᱡᱟᱦᱟᱸᱴᱟᱜ ᱵᱚ ᱵᱚᱸᱜᱟᱭᱮᱫᱟ, ᱵᱚᱸᱜᱟ ᱛᱮ ᱜᱤᱲᱤ ᱛᱷᱚᱲᱮ ᱵᱚ ᱜᱤᱲᱤᱭᱮᱫᱟ᱾ ᱯᱨᱚᱥᱟᱫ ᱧᱩᱛᱩᱢ ᱛᱮ ᱟᱵᱚ ᱵᱚ ᱡᱚᱢ ᱮᱫᱟ᱾ ᱟᱫᱚ ᱚᱱᱟᱛᱮ ᱟᱢ ᱡᱟᱦᱟᱸᱴᱟᱜ ᱮᱢ ᱡᱚᱢᱟ, ᱚᱱᱟ ᱜᱮ ᱵᱚᱸᱜᱟ ᱦᱚᱸᱢ ᱮᱢᱟᱦᱟᱭᱟ᱾ ᱟᱫᱚ ᱚᱱᱟᱛᱮ ᱵᱚᱸᱜᱟ ᱵᱩᱨᱩ ᱫᱚ ᱪᱮᱫ ᱟᱢᱮᱢ ᱡᱚᱢᱟ, ᱚᱱᱟ ᱜᱮ ᱵᱚᱸᱜᱟ ᱵᱩᱨᱩᱣᱟᱭ ᱢᱮ, ᱚᱱᱟ ᱛᱮᱜᱮ ᱩᱱᱤ ᱫᱚᱭ ᱠᱩᱥᱤᱜ ᱜᱮᱭᱟᱭ᱾ ᱟᱨ ᱛᱮᱦᱮᱧ ᱦᱟᱹᱵᱤᱡ ᱱᱚᱜᱼᱚᱭ ᱠᱩᱥᱤᱭᱟᱠᱟᱱ ᱜᱮᱭᱟ ᱠᱚ᱾ ᱟᱪᱪᱷᱟ, ᱡᱟᱦᱟᱸ ᱥᱤᱢ ᱢᱮᱨᱚᱢ ᱵᱚᱱ ᱵᱚᱸᱜᱟᱜ ᱠᱟᱱᱟ, ᱚᱱᱟ ᱠᱚ ᱵᱚᱸᱜᱟ ᱛᱚ ᱟᱹᱫᱤᱵᱟᱹᱥᱤ ᱥᱮᱸᱜᱮᱞ ᱟᱵᱷᱤᱭᱟᱱ ᱫᱚ ᱵᱟᱭ ᱢᱟᱱᱟ ᱠᱟᱱᱟ ᱡᱮ ᱱᱚᱣᱟ ᱠᱚᱫᱚ ᱟᱞᱚᱢ ᱵᱚᱸᱜᱟᱭᱟ ᱢᱮᱱᱛᱮ᱾ ᱞᱮᱠᱤᱱ ᱟᱥᱚᱞ ᱫᱚ ᱠᱟᱱᱟ ᱠᱤ ᱱᱟᱥᱟ ᱯᱟᱱ ᱨᱮᱭᱟᱜ ᱨᱮᱦᱮᱫ ᱪᱤᱠᱟᱹᱛᱮᱢ ᱛᱚᱯᱟᱜᱟ? ᱟᱹᱫᱤᱵᱟᱹᱥᱤ ᱥᱚᱢᱟᱡᱽ ᱱᱚᱜᱼᱚ ᱱᱚᱰᱮ ᱜᱮ ᱵᱩᱞ ᱟᱠᱟᱱᱟᱭ᱾ ᱥᱚᱢᱟᱡᱽ ᱜᱮ ᱯᱩᱨᱟᱹ ᱵᱩᱞ ᱟᱠᱟᱱᱟ᱾ ᱚᱱᱟ ᱠᱷᱟᱹᱛᱤᱨ ᱟᱹᱫᱤᱵᱟᱹᱥᱤ ᱥᱚᱢᱟᱡᱽ ᱞᱟᱦᱟ ᱥᱮᱫ ᱵᱟᱭ ᱛᱟᱲᱟᱢ ᱫᱟᱲᱮᱭᱟᱜ ᱠᱟᱱᱟ᱾ ᱟᱪᱪᱷᱟ, ᱡᱟᱦᱟᱸ ᱞᱮᱠᱟ ᱟᱵᱮᱱ ᱵᱮᱱ ᱞᱟᱹᱭ ᱠᱮᱫᱟ ᱠᱤ ᱱᱩᱠᱩ ᱡᱟᱦᱟᱸ ᱫᱩᱨᱜᱟᱪᱚᱨᱚᱱ ᱢᱩᱨᱢᱩ, ᱥᱟᱞᱠᱷᱩ ᱢᱟᱹᱡᱷᱤ ᱛᱟᱠᱚ ᱱᱩᱠᱩ ᱠᱚ ᱢᱮᱱᱟᱜ ᱠᱚᱣᱟ, ᱢᱮᱱᱠᱷᱟᱱ ᱱᱩᱠᱩ ᱠᱚ ᱩᱯᱚᱨ ᱨᱮ 10 ᱞᱟᱠᱷ ᱴᱟᱠᱟ ᱨᱮᱭᱟᱜ ᱡᱩᱨᱢᱟᱱᱟ ᱞᱟᱜᱟᱣ ᱠᱟᱱᱟ᱾ ᱮᱱᱠᱷᱟᱱ ᱪᱮᱫ ᱩᱱᱠᱩ ᱞᱟᱹᱜᱤᱫ ᱱᱚᱣᱟ ᱢᱟ ᱟᱹᱰᱤ ᱠᱚᱥᱴᱚ ᱞᱮᱠᱟᱱ ᱠᱟᱛᱷᱟ ᱨᱟᱠᱟᱵᱚᱜ ᱠᱟᱱᱟ, ᱮᱱᱠᱷᱟᱱ ᱩᱱᱠᱩ ᱵᱟᱵᱚᱫ ᱫᱚ ᱪᱮᱫ ᱵᱮᱱ ᱢᱮᱱᱟ? ᱫᱮᱠᱷᱳ, ᱱᱚᱣᱟ ᱫᱚ ᱠᱚᱥᱴᱚ ᱞᱮᱠᱟᱱ ᱠᱟᱛᱷᱟ ᱫᱚ ᱵᱟᱝ ᱠᱟᱱᱟ᱾ ᱱᱩᱠᱩ ᱡᱟᱦᱟᱸ ᱥᱟᱞᱠᱷᱟᱱ ᱢᱩᱨᱢᱩ ᱥᱟᱢᱟᱡᱤᱠ ᱵᱚᱦᱤᱥᱠᱟᱨ ᱠᱮᱫᱮᱭᱟᱠᱚ, ᱢᱤᱫ ᱢᱟᱹᱦᱱᱟᱹ ᱨᱮᱱᱟᱜ ᱥᱚᱢᱚᱭᱮ ᱮᱢᱟᱜ ᱠᱚᱣᱟᱭ ᱡᱮ ᱢᱤᱫ ᱢᱟᱹᱦᱱᱟᱹ ᱛᱮ ᱟᱯᱮ ᱵᱤᱪᱟᱹᱨ ᱨᱩᱣᱟᱹᱲ ᱯᱮ, ᱱᱚᱣᱟ ᱟᱯᱮ ᱜᱟᱞᱟᱛ ᱯᱮ ᱠᱟᱹᱢᱤ ᱠᱟᱱᱟ, ᱠᱤᱥᱤ ᱦᱚᱲᱟᱜ ᱢᱳᱣᱞᱤᱠ ᱚᱫᱷᱤᱠᱟᱨ ᱨᱮᱭᱟᱜ ᱟᱯᱮ ᱦᱟᱱᱟᱱ ᱨᱮᱭᱟᱜ ᱚᱫᱷᱤᱠᱟᱨ ᱵᱟᱹᱱᱩᱜ ᱛᱟᱯᱮᱭᱟ᱾ ᱟᱫᱚ ᱱᱩᱠᱩ ᱥᱚᱝᱵᱤᱫᱷᱟᱱ ᱠᱟᱹᱱᱩᱱ ᱵᱟᱲᱟᱭ ᱪᱟᱹᱦᱤ, ᱟᱨ ᱵᱟᱠᱷᱟᱡ ᱫᱚ ᱡᱟᱦᱟᱸᱭ ᱴᱷᱮᱡ ᱵᱩᱡᱷᱟᱹᱜ ᱪᱟᱹᱦᱤ, ᱟᱨ ᱵᱩᱡᱷᱟᱹᱣ ᱠᱟᱛᱮ ᱯᱷᱟᱭᱥᱟᱞᱟ ᱱᱚᱣᱟ ᱵᱤᱪᱟᱹᱨ ᱨᱩᱣᱟᱹᱲ ᱪᱟᱹᱦᱤ᱾ ᱞᱮᱠᱤᱱ ᱱᱩᱠᱩ ᱫᱚ ᱢᱟᱱᱮ ᱨᱩᱲᱤ ᱯᱨᱚᱛᱷᱟ ᱦᱤᱥᱟᱹᱵ ᱛᱮ ᱛᱟᱲᱟᱢ ᱦᱚᱲ, ᱟᱨ ᱱᱩᱠᱩ ᱫᱚᱠᱚ ᱢᱮᱱᱟ ᱡᱮ ᱠᱤ ᱱᱟ ᱞᱳᱠ ᱥᱚᱵᱷᱟ ᱱᱟ ᱨᱟᱡᱽ ᱥᱚᱵᱷᱟ, ᱥᱚᱵᱥᱮ ᱵᱟᱲᱟ ᱜᱨᱟᱢ ᱥᱚᱵᱷᱟ, ᱚᱱᱠᱟᱭᱟᱠᱚ᱾ ᱚᱱᱟᱛᱮ ᱟᱞᱮ ᱫᱚ ᱠᱳᱨᱴ ᱠᱟᱪᱟᱦᱟᱨᱤ ᱫᱚ ᱵᱟᱝ, ᱟᱞᱮ ᱫᱚ ᱜᱨᱟᱢ ᱥᱟᱵᱷᱟ ᱜᱮ ᱥᱚᱵ ᱠᱷᱚᱱ ᱰᱚᱲᱚ ᱛᱟᱞᱮᱭᱟ᱾ ᱟᱞᱮ ᱡᱟᱦᱟᱸ ᱞᱮ ᱯᱷᱟᱭᱥᱟᱞᱟ ᱠᱮᱫᱟ, ᱚᱱᱟ ᱫᱚ ᱥᱩᱯᱨᱤᱢ ᱠᱳᱨᱴ ᱠᱷᱚᱱ ᱦᱚᱸ ᱰᱚᱲᱚ ᱯᱷᱟᱭᱥᱟᱞᱟ ᱠᱟᱱ ᱛᱟᱞᱮᱭᱟ᱾ ᱱᱚᱜᱼᱚ ᱱᱚᱝᱠᱟ ᱩᱱᱠᱩ ᱫᱚᱠᱚ ᱢᱮᱱ ᱠᱮᱫᱟ᱾ ᱟᱨ ᱵᱟᱠᱚ, ᱢᱟᱱᱮ, ᱠᱚ ᱵᱤᱪᱟᱹᱨ ᱨᱩᱣᱟᱹᱲ ᱞᱮᱜᱼᱟ᱾ ᱟᱫᱚ ᱡᱩᱫᱤ ᱥᱩᱯᱨᱤᱢ ᱠᱳᱨᱴ ᱠᱷᱚᱱ ᱦᱚᱸ ᱟᱢᱮᱢ ᱢᱟᱨᱟᱝ ᱜᱮᱭᱟ, ᱢᱮᱱᱠᱷᱟᱡ ᱫᱚ ᱵᱷᱟᱨᱚᱛ ᱫᱤᱥᱚᱢ ᱢᱟ ᱥᱚᱝᱵᱤᱫᱷᱟᱱ ᱠᱟᱹᱱᱩᱱ ᱛᱮ ᱪᱟᱞᱟᱜ ᱠᱟᱱ, ᱟᱨ ᱵᱷᱟᱨᱚᱛ ᱫᱤᱥᱚᱢ ᱛᱟᱞᱟ ᱨᱮᱜᱮ ᱟᱢ ᱢᱟ ᱢᱮᱱᱟᱜ ᱢᱮᱭᱟ᱾ ᱟᱫᱚ ᱱᱤᱛᱚᱜ ᱡᱮ ᱠᱳᱨᱴ ᱡᱩᱨᱢᱟᱱᱟᱭ ᱞᱟᱜᱟᱣᱟᱫ ᱢᱮᱭᱟ, ᱟᱨ 90 ᱫᱤᱱ ᱟᱱᱫᱟᱨ ᱛᱮ 10 ᱞᱟᱠᱷ ᱴᱟᱠᱟ ᱡᱟᱢᱟᱭ ᱢᱮᱱ ᱠᱟᱣᱟᱫ ᱢᱮᱭᱟ, ᱢᱮᱱᱠᱷᱟᱡ ᱡᱟᱢᱟᱭ ᱢᱮ᱾ ᱥᱮ ᱟᱢ ᱪᱮᱫ ᱞᱮᱠᱟ ᱠᱳᱨᱴ ᱮᱢ ᱵᱟᱲᱟᱭ ᱦᱚᱪᱚᱭᱮ ᱠᱟᱱᱟ ᱡᱮ ᱤᱧ ᱜᱨᱟᱢ ᱥᱟᱵᱷᱟ ᱜᱮ ᱥᱚᱵ ᱠᱷᱚᱡ ᱢᱟᱨᱟᱝ ᱛᱤᱧᱟ, ᱚᱱᱟ ᱞᱟᱹᱭᱟᱭ ᱢᱮ᱾ ᱡᱩᱫᱤ ᱠᱳᱨᱴ ᱮ ᱢᱟᱱᱟᱣ ᱛᱟᱢᱟ, ᱢᱮᱱᱠᱷᱟᱡ ᱥᱟᱹᱨᱤ ᱜᱮ ᱢᱟᱨᱟᱝ ᱜᱮᱛᱟᱢᱟ᱾ ᱟᱨ ᱠᱳᱨᱴ ᱡᱩᱫᱤ ᱵᱟᱭ ᱢᱟᱱᱟᱣᱮᱫ ᱛᱟᱢᱟ, 10 ᱞᱟᱠᱷ ᱴᱟᱠᱟ ᱨᱮᱭᱟᱜ ᱡᱩᱨᱢᱟᱱᱟᱭ ᱞᱟᱜᱟᱣᱟᱫ ᱢᱮᱭᱟ, ᱢᱮᱱᱠᱷᱟᱱ ᱱᱤᱛ ᱮᱢᱚᱜ ᱛᱮ ᱛᱚ ᱦᱩᱭᱩᱜ ᱛᱟᱢ ᱜᱮᱭᱟ᱾ ᱟᱨ ᱡᱟᱵ ᱛᱟᱠ ᱱᱩᱠᱩ 10 ᱞᱟᱠᱷ ᱴᱟᱠᱟ ᱡᱩᱨᱢᱟᱱᱟ ᱵᱟᱠᱚ ᱮᱢᱟ, ᱢᱮᱱᱠᱷᱟᱡ ᱫᱚ ᱥᱚᱢᱟᱡᱽ ᱨᱮ ᱵᱤᱪᱟᱹᱨ ᱪᱤᱠᱟᱹᱛᱮ ᱯᱟᱥᱱᱟᱜᱼᱟ ᱵᱮᱥ ᱟᱨ ᱵᱟᱹᱲᱤᱡ ᱛᱟᱞᱟᱨᱮ? ᱡᱩᱫᱤ ᱱᱩᱠᱩ 10 ᱞᱟᱠᱷ ᱴᱟᱠᱟ ᱱᱤᱛ ᱠᱚ ᱮᱢ ᱮᱫᱟ ᱱᱟᱦᱟᱜ, ᱱᱚᱜᱼᱚᱭ ᱱᱚᱣᱟ ᱜᱮᱛᱚ ᱯᱩᱨᱟᱹ ᱟᱹᱫᱤᱵᱟᱹᱥᱤ ᱥᱚᱢᱟᱡᱽ ᱛᱟᱞᱟᱨᱮ ᱯᱟᱥᱱᱟᱜᱼᱟ᱾ ᱢᱮᱱᱟᱠᱚ ᱱᱚᱝᱠᱟ, ᱢᱟᱱᱮ, ᱯᱨᱚᱛᱷᱟ ᱟᱨ ᱯᱚᱨᱚᱢᱯᱚᱨᱟ ᱧᱩᱛᱩᱢ ᱛᱮ ᱵᱟᱹᱲᱤᱡ ᱮᱢ ᱠᱟᱹᱢᱤ ᱞᱮᱠᱷᱟᱡ ᱫᱚ ᱱᱚᱜᱼᱚ ᱱᱚᱝᱠᱟ ᱟᱢ ᱫᱚ ᱡᱩᱨᱢᱟᱱᱟ ᱱᱟᱦᱟᱜ ᱮᱢᱚᱜ ᱦᱩᱭᱩᱜ ᱛᱟᱢᱟ᱾